ᱠᱩᱲᱢᱤ ᱥᱚᱢᱟᱡᱽ ST ᱨᱮ ᱵᱟᱝ ᱢᱮᱥᱟ ᱦᱩᱭᱩᱜ ᱫᱚᱨᱠᱟᱨ᱾ ᱡᱚᱦᱟᱨ ᱜᱮ ᱜᱟᱛᱮ ᱠᱚ, ᱤᱧ ᱜᱮ ᱚᱱᱤᱞ ᱠᱩᱢᱟᱨ ᱴᱩᱰᱩ, ᱤᱧᱟᱹᱜ ᱚᱱᱤᱞ ᱴᱩᱰᱩ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱟᱥᱟᱭᱮᱫᱟᱹᱧ ᱟᱯᱮ ᱠᱚ ᱱᱟᱯᱟᱭ ᱜᱮ ᱢᱮᱱᱟᱜ ᱯᱮᱭᱟ᱾ ᱛᱮᱦᱮᱧᱟᱜ ᱠᱷᱟᱥ ᱴᱚᱯᱤᱠ ᱫᱚ ᱠᱟᱱ ᱛᱟᱵᱚᱣᱟ ᱠᱤ ᱟᱹᱠᱷᱤᱨ ᱪᱮᱫᱟᱜ ᱠᱩᱲᱢᱤ ᱥᱚᱢᱟᱡᱽ ST ᱨᱮ ᱢᱮᱥᱟᱜ ᱥᱟᱱᱟᱭᱮᱫ ᱠᱚᱣᱟ, ᱥᱟᱶᱛᱮ ᱡᱩᱫᱤ ᱠᱩᱲᱢᱤ ᱥᱚᱢᱟᱡᱽ ST ᱨᱮᱠᱚ ᱢᱮᱥᱟᱭᱮᱱᱟ ᱛᱚ ᱟᱵᱚ ST ᱨᱮᱭᱟᱜ ᱭᱟᱱᱤ ᱟᱹᱫᱤᱵᱟᱹᱥᱤ ᱨᱮᱭᱟᱜ ᱪᱮᱫ ᱥᱛᱷᱤᱛᱤ ᱦᱩᱭᱩᱜᱼᱟ, ᱠᱤ ᱟᱵᱚ ᱚᱠᱟ ᱫᱷᱟᱹᱵᱤᱡ ᱵᱚ ᱥᱮᱴᱮᱨ ᱫᱟᱲᱮᱭᱟᱜᱼᱟ? ST ᱨᱮ ᱪᱮᱫᱟᱜ ᱢᱮᱥᱟ ᱥᱟᱱᱟᱭᱮᱫ ᱠᱚᱣᱟ? SC ᱨᱮᱜᱮ ᱠᱩᱲᱢᱤ ᱥᱚᱢᱟᱡᱽ ᱠᱚ ᱦᱤᱡᱩᱜ ᱠᱟᱱᱟ, ᱞᱮᱠᱤᱱ SC category ᱫᱚ ᱪᱮᱫᱟᱜ ᱵᱟᱠᱚ ᱠᱩᱥᱤᱭᱟᱜ ᱠᱟᱱᱟ ᱟᱨ ᱟᱹᱫᱤᱵᱟᱹᱥᱤ ᱨᱮ ᱪᱮᱫᱟᱜ ᱢᱮᱥᱟ ᱥᱟᱱᱟᱭᱮᱫ ᱠᱚᱣᱟ, ᱭᱟᱱᱤ ST ᱨᱮ ᱪᱮᱫᱟᱜ ᱠᱚᱱᱵᱷᱟᱨᱴ ᱥᱟᱱᱟᱭᱮᱫ ᱠᱚᱣᱟ? ᱚᱱᱟ ᱨᱮᱭᱟᱜ ᱱᱚᱣᱟ ᱵᱷᱤᱰᱤᱭᱳ ᱨᱮ ᱠᱩᱠᱞᱤ ᱵᱚᱱ ᱵᱟᱲᱟᱭᱟ᱾ ᱟᱨ ᱡᱩᱫᱤ ST ᱠᱚ ᱵᱮᱱᱟᱣ ᱮᱱᱟ ᱛᱚ ST ᱨᱮᱭᱟᱜ ᱪᱮᱫ ᱥᱛᱷᱤᱛᱤ ᱦᱩᱭᱩᱜ ᱛᱟᱵᱚᱣᱟ? ᱥᱟᱱᱟᱢ ᱠᱷᱚᱱ ᱵᱚᱱ ᱵᱟᱲᱟᱭᱟ ᱠᱤ ᱟᱵᱚ ᱵᱷᱟᱨᱚᱛ ᱫᱤᱥᱚᱢ ᱨᱮ ᱡᱟᱦᱟᱸ ᱥᱚᱝᱵᱤᱫᱷᱟᱱ ᱨᱮ ST category ᱵᱷᱮᱱᱟ ᱢᱮᱱᱟᱜ ᱠᱚᱣᱟ, ᱡᱟᱦᱟᱸ ST category ᱢᱚᱛᱞᱚᱵ ᱠᱤ ᱥᱤᱰᱩᱞ ᱴᱨᱟᱭᱤᱵᱽᱥ, ᱢᱟᱱᱮ ᱣᱚᱨᱜᱽ ᱨᱮ ᱡᱟᱦᱟᱸ ᱫᱚ ᱯᱟᱹᱦᱤᱞ ᱦᱚᱲ ᱩᱱᱠᱩ ᱚᱪᱷᱩᱛ ᱠᱚ ᱢᱟᱱᱟᱣᱮᱫ ᱠᱚ ᱛᱟᱦᱮᱸ, ᱥᱟᱱᱟᱢ ᱠᱷᱚᱱ ᱨᱮᱸᱜᱮᱡ ᱦᱚᱲ, ᱡᱟᱦᱟᱸ ᱫᱚ ᱟᱵᱚ ᱠᱟᱱᱟ ᱵᱚ, ᱡᱟᱦᱟᱸ ᱫᱚ ᱟᱹᱫᱤᱵᱟᱹᱥᱤ ᱧᱩᱛᱩᱢ ᱛᱮᱠᱚ ᱵᱟᱲᱟᱭ ᱵᱚᱣᱟ᱾ ᱟᱨ ᱱᱤᱛᱚᱜ ᱫᱷᱤᱨᱮ ᱫᱷᱤᱨᱮ ᱛᱮ ᱥᱚᱝᱜᱷᱚᱨᱥ ᱠᱟᱛᱮ ᱱᱤᱛᱚᱜ ᱵᱷᱟᱨᱚᱛ ᱨᱮ ᱡᱟᱭᱜᱟ ᱡᱟᱭᱜᱟ ᱨᱮ ᱟᱵᱚ ᱟᱹᱫᱤᱵᱟᱹᱥᱤ ᱥᱟᱱᱛᱟᱲ ᱪᱟᱦᱮ ST ᱠᱚᱠᱚ ᱞᱟᱦᱟᱭᱮᱱᱟ᱾ ᱟᱨ ᱱᱤᱛᱚᱜ ᱥᱟᱱᱟᱢ ᱠᱷᱚᱱ ᱢᱟᱨᱟᱝ ᱯᱚᱫᱽ ᱨᱮ ᱨᱟᱥᱴᱨᱚᱯᱚᱛᱤ ᱢᱮᱱᱟᱭ ᱛᱟᱵᱚᱣᱟ, ᱡᱟᱦᱟᱸ ST ᱠᱷᱚᱱ ᱵᱤᱞᱚᱝ ᱮᱫᱟᱭ, ᱩᱱᱤ ᱫᱚ ᱩᱲᱤᱥᱥᱟ ᱨᱮᱱ ᱦᱩᱭᱩᱜ ᱠᱟᱱᱟ᱾ ᱥᱟᱶ ᱥᱟᱶᱛᱮ ᱟᱵᱚ ᱡᱷᱟᱲᱠᱷᱚᱸᱰ ᱨᱮ ᱢᱩᱠᱷᱭᱚᱢᱚᱱᱛᱨᱤ ᱡᱟᱦᱟᱸ ᱫᱚ ᱦᱮᱢᱚᱱᱛ ᱥᱚᱨᱮᱱ, ᱩᱱᱤ ᱦᱚᱸ ST ᱠᱷᱚᱱ ᱜᱮ ᱦᱤᱡᱩᱜ ᱠᱟᱱᱟᱭ᱾ ᱚᱱᱠᱟᱜᱮ ᱟᱭᱢᱟ ᱟᱭᱢᱟ ᱡᱟᱭᱜᱟ ᱨᱮ ᱟᱵᱚ ᱥᱟᱱᱛᱟᱲ ᱵᱚᱭᱦᱟ ᱠᱚ ᱢᱮᱱᱟᱜ ᱠᱚᱣᱟ᱾ ᱚᱱᱟ ᱠᱟᱭᱛᱮ ᱥᱟᱱᱛᱟᱲ ᱵᱚᱭᱦᱟ ᱨᱮᱭᱟᱜ ᱡᱟᱦᱟᱸ ᱰᱮᱵᱷᱞᱚᱯ ᱧᱮᱞ ᱠᱟᱛᱮ ᱠᱩᱲᱢᱤ ᱥᱚᱢᱟᱡᱽ ᱛᱷᱚᱲᱟ ᱜᱟᱱ ᱟᱹᱞᱤᱧᱟᱜ ᱦᱩᱫᱤᱥ ᱛᱮᱜᱮ ᱛᱷᱚᱲᱟ ᱜᱟᱱ ᱦᱤᱝᱥᱟ ᱨᱟᱠᱟᱵ ᱠᱟᱱᱟ᱾ ᱚᱱᱟ ᱠᱟᱭᱛᱮ ᱩᱱᱠᱩ ᱪᱟᱦᱟᱣ ᱫᱟᱠᱚ ᱠᱤ ᱥᱟᱱᱛᱟᱲ ᱫᱚ ᱪᱮᱫᱟᱜ ᱠᱚ ᱞᱟᱦᱟᱜ ᱠᱟᱱᱟ? ᱱᱚᱣᱟ ᱫᱚ ᱥᱚᱪᱟᱣ ᱨᱮᱭᱟᱜ ᱠᱟᱛᱷᱟ ᱠᱟᱱᱟ ᱠᱤ ᱟᱹᱠᱷᱤᱨ ᱩᱱᱠᱩ SC ᱨᱮ ᱯᱟᱹᱦᱤᱞ ᱦᱚᱸᱠᱚ ᱛᱟᱦᱮᱸ ᱞᱮᱱᱟ ᱟᱨ ᱠᱩᱲᱢᱤ ᱥᱚᱢᱟᱡᱽ ᱱᱤᱛᱚᱜ ᱠᱚ ᱢᱮᱱᱫᱟ ᱠᱤ ᱟᱞᱮ ᱦᱚᱸ ᱟᱹᱫᱤᱵᱟᱹᱥᱤ ᱞᱮ ᱛᱟᱦᱮᱸ ᱞᱮᱱᱟ᱾ ᱚᱱᱟ ᱠᱟᱭᱛᱮ ᱡᱷᱟᱲᱠᱷᱚᱸᱰ, ᱵᱟᱝᱜᱟᱞ, ᱩᱲᱤᱥᱥᱟ ᱟᱨ ᱵᱤᱦᱟᱨ ᱨᱮᱱ ᱯᱨᱟᱭ ᱯᱨᱟᱭ ᱠᱩᱲᱢᱤ ᱥᱚᱢᱟᱡᱽ ᱱᱤᱛᱚᱜ ᱮᱠᱛᱟ ᱠᱟᱛᱮ SC ᱠᱷᱚᱱ, ᱭᱟᱱᱤ ᱠᱩᱲᱢᱤ ᱥᱚᱢᱟᱡᱽ ᱠᱷᱚᱱ ST ᱨᱮ ᱢᱮᱥᱟ ᱞᱟᱹᱜᱤᱫ ᱮ ᱠᱩᱨᱩᱢᱩᱴᱩ ᱠᱟᱫᱟ᱾ ᱛᱚ ᱱᱚᱣᱟ ᱫᱚ ᱛᱤᱱᱟᱹᱜ ᱦᱟᱫ ᱛᱟᱠ ᱥᱟᱹᱦᱤᱭᱟ, ᱛᱤᱱᱟᱹᱜ ᱦᱟᱫ ᱛᱟᱠ ᱵᱟᱝ, ᱚᱱᱟ ᱫᱚ ᱧᱮᱞᱚᱜ ᱠᱟᱱ ᱜᱮᱭᱟ ᱠᱤ ᱟᱹᱠᱷᱤᱨ ᱯᱟᱹᱦᱤᱞ ᱨᱮ ᱡᱟᱦᱟᱸ ᱥᱚᱝᱵᱤᱫᱷᱟᱱ ᱨᱮ ᱚᱞ ᱟᱠᱟᱱᱟ ᱠᱤ SC ᱡᱟᱦᱟᱸᱭ ᱠᱩᱲᱢᱤ ᱥᱚᱢᱟᱡᱽ ᱠᱚ ᱛᱟᱦᱮᱸ ᱞᱮᱱᱟ, ᱩᱱᱠᱩ ᱫᱚ ᱛᱷᱚᱲᱟ ᱜᱟᱱ ᱰᱮᱵᱷᱞᱚᱯ ᱟᱠᱟᱱᱟ ᱠᱚ ᱟᱨ ᱩᱱᱠᱩ ᱫᱚ ᱠᱩᱪ ᱥᱩᱫᱷᱟᱨ ᱨᱮ ᱢᱮᱱᱟᱜ ᱠᱚᱣᱟ, ᱟᱨ ᱟᱵᱚ ST ᱨᱮᱫᱚ ᱥᱟᱱᱟᱢ ᱠᱷᱚᱱ ᱱᱤᱪᱞᱟ ᱥᱛᱚᱨ ᱨᱮ ᱢᱮᱱᱟᱜ ᱵᱚᱣᱟ᱾ ᱛᱚ ᱱᱚᱰᱮ ᱠᱚ ᱧᱮᱞ ᱮᱫᱟ ᱠᱤ ST ᱨᱮᱭᱟᱜ ᱡᱟᱦᱟᱸ ᱠᱮᱴᱮᱜᱚᱨᱤ ᱢᱮᱱᱟᱜᱼᱟ, ᱚᱱᱟ ᱨᱮᱭᱟᱜ ᱡᱮᱛᱱᱟ ᱥᱩᱵᱤᱫᱷᱟ ᱧᱟᱢᱚᱜ ᱠᱟᱱᱟ, ᱡᱮᱛᱱᱟ ᱟᱨᱟᱠᱪᱷᱚᱱ ᱧᱟᱢᱚᱜ ᱠᱟᱱᱟ, ᱚᱱᱟ ᱨᱮ ᱟᱨᱟᱠᱪᱷᱚᱱ ᱨᱮᱭᱟᱜ ᱪᱷᱩᱴ ᱦᱟᱛᱟᱣ ᱥᱟᱱᱟᱭᱮᱫ ᱠᱚᱣᱟ᱾ ᱡᱩᱫᱤ ᱭᱟᱱᱤ SC ᱭᱟᱱᱤ ᱠᱩᱲᱢᱤ ᱥᱚᱢᱟᱡᱽ ᱠᱚ ᱧᱮᱞ ᱮᱫᱟ ᱠᱤ ᱟᱵᱚ SC ᱨᱮ ᱢᱮᱱᱟᱜ ᱵᱚᱣᱟ, ᱯᱷᱤᱨ ᱵᱷᱤ ᱩᱱᱠᱩ ᱟᱪᱪᱷᱟ ᱟᱪᱪᱷᱟ ᱯᱳᱥᱴ ᱨᱮᱠᱚ ᱠᱩᱲᱢᱤ ᱥᱚᱢᱟᱡᱽ ᱠᱚ ᱥᱮᱴᱮᱨᱚᱜ ᱠᱟᱱᱟ᱾ ᱞᱮᱠᱤᱱ ᱭᱟᱱᱤ ᱵᱷᱟᱨᱚᱛ ᱨᱮ ᱡᱮᱛᱱᱟ ᱵᱷᱤ ᱟᱨᱟᱠᱪᱷᱚᱱ ᱢᱮᱱᱟᱜ ᱛᱟᱵᱚᱣᱟ ST ᱨᱮ, ᱯᱷᱤᱨ ᱵᱷᱤ ᱟᱵᱚ ᱵᱟᱵᱚᱱ ᱥᱮᱴᱮᱨ ᱫᱟᱲᱮᱭᱟᱜᱼᱟ, ᱠᱟᱦᱮ ᱠᱤ ᱟᱵᱚᱣᱟᱜ ᱮᱡᱩᱠᱮᱥᱚᱱ ᱞᱮᱵᱮᱞ ᱦᱚᱸ ᱞᱳ ᱜᱮᱭᱟ, ᱥᱟᱶᱛᱮ ᱦᱟᱨ ᱪᱷᱮᱛᱨᱚ ᱨᱮ ᱟᱵᱚ ᱵᱚᱱ ᱛᱷᱚᱲᱟ ᱵᱚᱱ ᱠᱚᱢ ᱜᱮᱭᱟ᱾ ᱛᱚ ᱱᱚᱣᱟ ᱠᱚ ᱧᱮᱞ ᱠᱟᱛᱮ ᱜᱮ ᱭᱟᱱᱤ ᱥᱚᱪᱟᱣ ᱫᱟᱠᱚ ᱠᱤ ᱟᱵᱚ ᱦᱚᱸ ᱭᱟᱱᱤ ᱯᱟᱹᱦᱤᱞ ᱠᱷᱚᱱ ᱵᱚᱱ ᱛᱟᱦᱮᱱ ᱠᱟᱱ ᱛᱟᱦᱮᱱᱟ ᱡᱷᱟᱲᱠᱷᱚᱸᱰ, ᱵᱟᱝᱜᱟᱞ, ᱭᱟᱱᱤ ᱟᱵᱚ ᱦᱚᱸ ᱱᱚᱰᱮ ᱨᱮᱱ ᱵᱟᱥᱤᱱᱫᱟ ᱠᱟᱱ ᱜᱮᱭᱟ ᱵᱚᱱ, ᱠᱟᱦᱮ ᱵᱟᱝ ᱟᱵᱚ ᱦᱚᱸ ST ᱵᱚᱱ ᱵᱟᱱᱟᱜᱼᱟ᱾ ᱞᱮᱠᱤᱱ ST ᱫᱚ ᱚᱱᱠᱟᱱ ᱠᱚ ᱵᱟᱱᱟᱜᱼᱟ ᱡᱟᱦᱟᱸᱭ ᱛᱷᱚᱲᱟ ᱜᱟᱱ ᱞᱳ ᱠᱮᱴᱮᱜᱚᱨᱤ ᱨᱮ, ᱡᱟᱦᱟᱸ ᱯᱟᱹᱦᱤᱞ ᱨᱮ ᱥᱚᱝᱵᱤᱫᱷᱟᱱ ᱨᱮ ᱚᱞ ᱟᱠᱟᱫᱟᱭ ᱠᱤ ST ᱨᱮᱫᱚ ᱚᱱᱠᱟᱱ ᱦᱚᱲ ᱢᱮᱱᱟᱜ ᱠᱚᱣᱟ ᱡᱟᱦᱟᱸ ᱫᱚ ᱥᱟᱱᱟᱢ ᱠᱷᱚᱱ ᱱᱤᱪᱞᱟ ᱥᱛᱚᱨ, ᱡᱟᱦᱟᱸ ᱫᱚ ᱥᱤᱠᱪᱷᱟ ᱵᱮᱵᱚᱥᱛᱷᱟ ᱥᱟᱱᱟᱢ ᱠᱷᱚᱱ ᱦᱩᱰᱤᱧ ᱜᱮᱛᱟ ᱠᱚᱣᱟ, ᱥᱟᱶᱛᱮ ᱩᱱᱠᱩᱣᱟᱜ ᱨᱟᱦᱟᱱ ᱥᱟᱦᱟᱱ ᱥᱟᱱᱟᱢ ᱮᱠᱫᱚᱢ ᱵᱤᱯᱨᱤᱛ, ᱭᱟᱱᱤ ᱯᱩᱨᱠᱷᱟ, ᱭᱟᱱᱤ ᱯᱟᱨᱚᱢᱯᱚᱨᱤᱠ ᱨᱩᱯ ᱛᱮ ᱩᱱᱠᱩ ᱫᱚᱠᱚ ᱵᱷᱤᱱᱟᱹ ᱜᱮᱭᱟ᱾ ᱭᱟᱱᱤ ST ᱨᱮ ᱟᱵᱚ ᱫᱚ ᱧᱮᱞᱟᱵᱚᱱ ᱛᱚ ᱥᱟᱱᱟᱢ ᱠᱷᱚᱱ ᱱᱤᱪᱞᱟ, ᱱᱤᱛᱚᱜ ᱫᱷᱤᱨᱮ ᱫᱷᱤᱨᱮ ᱛᱮ ᱜᱨᱳ ᱨᱮ ᱢᱮᱱᱟᱜ ᱵᱚᱣᱟ᱾ ᱚᱱᱟ ᱠᱷᱟᱹᱛᱤᱨ ᱠᱩᱲᱢᱤ ᱥᱚᱢᱟᱡᱽ ᱦᱚᱸᱠᱚ ᱢᱮᱱᱫᱟ ᱠᱤ ᱟᱞᱮ ᱦᱚᱸ ᱭᱟᱱᱤ ᱱᱚᱰᱮ ᱡᱷᱟᱲᱠᱷᱚᱸᱰ ᱨᱮ ᱵᱟᱥᱤᱱᱫᱟ ᱠᱟᱱᱟᱞᱮ, ᱨᱟᱲ ᱯᱩᱨᱠᱷᱟ ᱠᱟᱱᱟᱞᱮ, ᱠᱟᱦᱮ ᱵᱟᱝ ᱟᱞᱮ ᱦᱚᱸ ST ᱨᱮᱭᱟᱜ ᱫᱟᱨᱡᱟ ᱞᱮ ᱧᱟᱢᱟ᱾ ᱡᱩᱫᱤ ᱭᱟᱱᱤ ᱠᱩᱲᱢᱤ ᱥᱚᱢᱟᱡᱽ ᱟᱵᱚᱣᱟᱜ ST ᱨᱮᱭᱟᱜ ᱢᱟᱝ ᱠᱚ ᱫᱚᱦᱚᱭᱮᱫᱟ, ᱟᱨ ᱧᱮᱞ ᱫᱟᱲᱮᱭᱟᱜ ᱠᱟᱱᱟ ᱵᱚ ᱠᱤ ᱭᱟᱱᱤ 10-11 ᱛᱟᱹᱨᱤᱠᱷ ᱨᱮ ᱡᱩᱱ ᱨᱮ ᱭᱟᱱᱤ ᱠᱩᱲᱢᱤ ᱥᱚᱢᱟᱡᱽ 60-40 ᱨᱮᱭᱟᱜ ᱠᱚ ᱵᱤᱨᱳᱫᱷ ᱠᱮᱫᱟ᱾ 60-40 ᱢᱟᱫᱽᱫᱷᱚᱢ ᱛᱮ ᱭᱟᱱᱤ ᱱᱚᱣᱟ ᱧᱮᱞᱚᱜ ᱠᱟᱱᱟ ᱠᱤ ᱠᱩᱲᱢᱤ ᱥᱚᱢᱟᱡᱽ ᱨᱮᱭᱟᱜ ᱡᱟᱫᱟᱛᱟᱨ ᱚᱸᱰᱮ ᱯᱨᱚᱫᱚᱨᱥᱚᱱ ᱛᱟᱦᱮᱸ ᱞᱮᱱᱟ᱾ ᱥᱟᱶᱛᱮ ᱡᱟᱦᱟᱸ ᱡᱟᱭᱜᱟ ᱡᱟᱭᱜᱟ ᱠᱩᱲᱢᱤ ᱥᱚᱢᱟᱡᱽ ᱜᱷᱟᱱ ᱴᱨᱮᱱ ᱠᱚ ᱵᱚᱱᱫᱤᱭᱮᱫᱟ, ᱜᱷᱟᱱ ᱨᱳᱰ ᱨᱮᱠᱚ ᱪᱟᱠᱟ ᱠᱚ ᱡᱟᱢ ᱮᱫᱟ, ᱭᱟᱱᱤ ᱡᱟᱭᱜᱟ ᱡᱟᱭᱜᱟ ᱯᱨᱚᱫᱚᱨᱥᱚᱱ ᱮᱫᱟ ᱠᱤ ᱟᱞᱮ ᱫᱚ ST ᱦᱩᱭᱩᱜ ᱪᱟᱹᱦᱤ᱾ ᱞᱮᱠᱤᱱ ᱵᱟᱝᱜᱟᱞ ᱨᱮᱭᱟᱜ ᱦᱟᱭ ᱠᱳᱨᱴ ᱨᱮ ᱥᱤᱫᱷᱟ ᱢᱮᱱ ᱟᱠᱟᱫ ᱠᱚᱣᱟ ᱠᱤ SC ᱫᱚ, ᱭᱟᱱᱤ ᱠᱩᱲᱢᱤ ᱥᱚᱢᱟᱡᱽ ᱫᱚ ST ᱨᱮ ᱵᱟᱝ ᱠᱚ ᱢᱮᱥᱟ ᱫᱟᱲᱮᱭᱟᱜᱼᱟ᱾ ᱚᱱᱟ ᱠᱟᱭᱛᱮ ᱭᱟᱱᱤ ᱦᱩᱭᱩᱜ ᱠᱟᱱᱟ ᱠᱤ ᱠᱩᱲᱢᱤ ᱥᱚᱢᱟᱡᱽ ᱟᱵᱚ ST ᱨᱮ ᱡᱩᱫᱤ ᱠᱚ ᱢᱮᱥᱟᱭᱮᱱᱟ, ᱛᱚ ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱠᱮᱴᱮᱜᱚᱨᱤ, ᱡᱟᱦᱟᱸ ᱥᱤᱠᱪᱷᱟ ᱵᱮᱵᱚᱥᱛᱷᱟ, ᱡᱟᱦᱟᱸ ᱟᱵᱚᱣᱟᱜ ᱨᱟᱦᱟᱱ ᱥᱟᱦᱟᱱ, ᱭᱟᱱᱤ ᱟᱨᱟᱠᱪᱷᱚᱱ ᱨᱮᱵᱚ ᱢᱮᱱᱟ, ᱟᱨᱟᱠᱪᱷᱚᱱ ᱫᱟᱭᱨᱟ ᱨᱮ ᱢᱮᱱᱟᱜ ᱵᱚ, ᱟᱨ ᱠᱩᱪ ᱚᱱᱟ ᱟᱨᱟᱠᱪᱷᱚᱱ ᱨᱮ ᱯᱷᱟᱭᱫᱟ ᱦᱟᱛᱟᱣ ᱠᱟᱛᱮ ᱠᱩᱪ ᱱᱤᱛᱚᱜ ᱰᱮᱵᱷᱞᱚᱯ ᱨᱮ ᱢᱮᱱᱟᱜ ᱵᱚ, ᱛᱚ ᱚᱱᱟ ᱦᱚᱸ ᱪᱟᱵᱟ ᱫᱟᱲᱮᱭᱟᱜᱼᱟ᱾ ᱥᱟᱶᱛᱮ ᱡᱮᱛᱱᱟ ᱵᱚᱱ ᱜᱨᱳᱜ ᱠᱟᱱᱟ, ᱚᱱᱟ ᱜᱨᱳᱛᱷ ᱦᱚᱸ, ᱭᱟᱱᱤ ᱡᱮᱛᱱᱟ ᱵᱤᱠᱟᱥ ᱨᱮ ᱞᱟᱦᱟᱜ ᱠᱟᱱᱟ ᱵᱚ, ᱚᱱᱟ ᱵᱤᱠᱟᱥ ᱦᱚᱸ ᱨᱚᱠᱟᱜ ᱛᱟᱵᱚᱣᱟ᱾ ᱟᱵᱚ ᱱᱤᱛᱚᱜ ᱵᱚᱦᱩᱛ ᱦᱟᱫ ᱛᱟᱠ ᱥᱟᱹᱦᱤ ᱜᱮᱭᱟ ᱵᱚ ᱠᱤ ᱟᱵᱚ ᱱᱚᱠᱨᱤ ᱵᱚᱱ ᱧᱟᱢ ᱮᱫᱟ, ᱥᱟᱶᱛᱮ ST category ᱠᱷᱚᱱ ᱵᱚᱦᱩᱛ ᱯᱨᱚᱠᱟᱨ ᱨᱮᱭᱟᱜ ᱪᱷᱩᱴ ᱢᱮᱱᱟᱜᱼᱟ᱾ ᱛᱚ ᱚᱱᱟ ᱪᱷᱩᱴ ᱢᱟᱫᱽᱫᱷᱚᱢ ᱛᱮ ᱟᱵᱚ ᱡᱟᱦᱟᱸᱭ ᱰᱚᱠᱴᱚᱨ ᱵᱟᱱᱟᱜ ᱠᱟᱱᱟᱭ, ᱡᱟᱦᱟᱸ ᱫᱚ ᱨᱟᱡᱽᱱᱤᱛᱤᱠ ᱪᱷᱮᱛᱨᱚ ᱨᱮᱦᱚᱸ ᱟᱵᱚ ᱟᱨᱟᱠᱪᱷᱚᱱ ᱢᱮᱱᱟᱜᱼᱟ᱾ ᱧᱮᱞ ᱫᱟᱲᱮᱭᱟᱜᱼᱟ ᱵᱚ ᱠᱤ ᱡᱟᱦᱟᱸ ᱵᱚᱦᱩᱞ ᱟᱹᱫᱤᱵᱟᱹᱥᱤ ᱪᱷᱮᱛᱨᱚ ᱢᱮᱱᱟᱜᱼᱟ, ᱛᱚ ᱚᱸᱰᱮ ᱫᱚ ᱢᱩᱠᱷᱤᱭᱟ ᱫᱚ ᱭᱟᱱᱤ ST ᱨᱮᱱ ᱜᱮ ᱵᱟᱱᱟᱜᱼᱟ᱾ ᱡᱷᱟᱲᱠᱷᱚᱸᱰ ᱨᱮᱵᱚᱱ ᱧᱮᱞ ᱫᱟᱲᱮᱭᱟᱜᱼᱟ ᱠᱤ ST ᱨᱮᱭᱟᱜ ᱡᱟᱦᱟᱸ ᱡᱷᱟᱲᱠᱷᱚᱸᱰ ᱨᱮ ᱡᱟᱫᱟᱛᱟᱨ ᱟᱵᱚ ᱫᱚ ST ᱵᱚᱦᱩᱞ ᱪᱷᱮᱛᱨᱚ ᱠᱟᱱ ᱠᱟᱭᱛᱮ ᱢᱩᱠᱷᱭᱚᱢᱚᱱᱛᱨᱤ ᱦᱚᱸ ST ᱜᱮ ᱨᱮᱭᱟᱜ ᱱᱚᱣᱟ ᱫᱷᱮᱭᱟᱱ ᱫᱚᱦᱚ ᱪᱟᱦᱤ ᱠᱤ ᱠᱩᱲᱢᱤ ᱥᱚᱢᱟᱡᱽ ᱛᱤᱥ ᱨᱮᱦᱚᱸ ST ᱟᱞᱚ ᱠᱚ ᱵᱮᱱᱟᱣ ᱫᱟᱲᱮᱭᱟᱜ ᱢᱟ᱾ ᱠᱟᱦᱮ ᱠᱤ ᱟᱜᱟᱨ ᱠᱩᱲᱢᱤ ᱥᱚᱢᱟᱡᱽ ST ᱨᱮᱠᱚ ᱢᱮᱥᱟ ᱥᱟᱹᱨᱤᱭᱮᱱᱟ, ᱛᱚ ᱟᱵᱚᱣᱟᱜ ᱡᱮᱛᱱᱟ ᱜᱮ ᱟᱨᱟᱠᱪᱷᱚᱱ ᱢᱮᱱᱟᱜᱼᱟ, ᱥᱟᱱᱟᱢ ᱪᱟᱵᱟᱜᱼᱟ᱾ ᱭᱟᱱᱤ ᱡᱮᱛᱱᱟ ᱜᱮ ᱟᱨᱟᱠᱪᱷᱚᱱ ᱥᱤᱴ ᱛᱟᱦᱮᱱ ᱠᱟᱱᱟ, ᱥᱟᱱᱟᱢ ᱠᱩᱲᱢᱤ ᱥᱚᱢᱟᱡᱽ ᱨᱮ ᱡᱟᱦᱟᱸ ᱩᱱᱠᱩ ᱛᱷᱚᱲᱟ ᱮᱡᱩᱠᱮᱴᱮᱰ ᱜᱮᱭᱟ ᱠᱚ, ᱩᱱᱠᱩ ᱮᱡᱩᱠᱮᱴᱮᱰ ᱥᱟᱶ ᱥᱟᱶᱛᱮ ᱩᱱᱠᱩᱣᱟᱜ ᱨᱟᱦᱟᱱ ᱥᱟᱦᱟᱱ, ᱭᱟᱱᱤ ᱡᱟᱦᱟᱸ ᱠᱚ ᱢᱮᱛᱟ ᱠᱚᱣᱟ, ᱡᱟᱦᱟᱸ ᱠᱮᱴᱮᱜᱚᱨᱤ ᱨᱮ ᱢᱮᱱᱟᱜ ᱠᱚᱣᱟ, ᱩᱱᱠᱩ ᱠᱩᱪ ᱵᱚᱦᱩᱛ ᱦᱟᱫ ᱛᱟᱠ ᱠᱚ ᱥᱟᱹᱦᱤ ᱜᱮᱭᱟ᱾ ᱡᱩᱫᱤ ST ᱨᱮᱠᱚ ᱥᱮᱞᱮᱫ ᱮᱱᱟ, ᱭᱟᱱᱤ ST category ᱨᱮᱠᱚ ᱢᱮᱥᱟᱭᱮᱱᱟ, ᱛᱚ ᱟᱵᱚᱣᱟᱜ ᱡᱮᱛᱱᱟ ᱵᱷᱤ ᱟᱨᱟᱠᱪᱷᱚᱱ ᱢᱮᱱᱟᱜᱼᱟ, ᱥᱟᱱᱟᱢ ᱟᱨᱟᱠᱪᱷᱚᱱ ᱫᱚ ᱪᱟᱵᱟᱜ ᱛᱟᱵᱚᱣᱟ᱾ ᱭᱟᱱᱤ ᱟᱹᱫᱤᱵᱟᱹᱥᱤ ᱠᱚ ᱢᱤᱫᱴᱮᱡ ᱦᱚᱸ ᱥᱤᱴ ᱵᱟᱵᱚᱱ ᱯᱨᱟᱯᱛ ᱫᱟᱲᱮᱭᱟᱜᱼᱟ᱾ ᱚᱱᱟ ᱪᱤᱠᱟᱹᱜ ᱠᱟᱱᱟ ᱠᱤ ᱟᱜᱟᱨ ST ᱨᱮᱠᱚ ᱢᱮᱥᱟᱭᱮᱱᱟ, ᱛᱚ ᱥᱟᱱᱟᱢ ST seat ᱭᱟᱱᱤ ᱠᱩᱲᱢᱤ ᱥᱚᱢᱟᱡᱽ ᱨᱮᱠᱚ ᱪᱟᱞᱟᱜᱼᱟ᱾ ᱟᱨ ᱥᱟᱶ ᱥᱟᱶᱛᱮ ᱱᱚᱣᱟ ᱡᱷᱟᱲᱠᱷᱚᱸᱰ ᱨᱮ, ᱪᱟᱦᱮ ᱡᱷᱟᱲᱠᱷᱚᱸᱰ, ᱵᱟᱝᱜᱟᱞ, ᱩᱲᱤᱥᱥᱟ ᱨᱮ ᱥᱟᱱᱟᱢ ᱠᱩᱲᱢᱤ ᱥᱚᱢᱟᱡᱽ ᱨᱮᱭᱟᱜ ᱜᱮ ᱫᱟᱵᱟ ᱫᱟᱵᱟ ᱛᱟᱦᱮᱱᱟ᱾ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ ᱠᱤ ᱴᱟᱭᱜᱟᱨ ᱡᱟᱭᱨᱟᱢ ᱢᱟᱦᱟᱛᱚ, ᱡᱟᱦᱟᱸ ᱫᱚᱠᱚ ᱵᱚᱦᱩᱛ ᱟᱫᱷᱤᱠ ᱠᱚ ᱩᱱᱤ ᱢᱟᱱᱱᱚᱛᱟ ᱠᱚ ᱮᱢᱟᱭ ᱠᱟᱱᱟ, ᱩᱱᱤ ᱨᱮᱭᱟᱜ ᱟᱹᱜᱩᱣᱟᱹᱫᱟᱨ ᱛᱮᱜᱮ ᱱᱚᱣᱟ ᱡᱟᱦᱟᱸ ᱡᱮᱛᱱᱟ ᱵᱷᱤ ᱠᱩᱲᱢᱤ ᱥᱚᱢᱟᱡᱽ ᱮᱠᱡᱩᱴ ᱟᱠᱟᱱᱟ ᱠᱚ, ᱥᱟᱶᱛᱮ ST ᱨᱮᱭᱟᱜ ᱠᱚ ᱢᱟᱝ ᱮᱫᱟ᱾ ᱚᱱᱟ ᱥᱟᱶ ᱥᱟᱶᱛᱮ ᱢᱤᱫᱴᱮᱱ ᱨᱟᱡᱽᱱᱤᱛᱤᱠ ᱢᱩᱫᱽᱫᱟ ᱠᱟᱱ ᱛᱟᱠᱚᱣᱟ ᱠᱤ ᱡᱩᱫᱤ ᱴᱟᱭᱜᱟᱨ ᱡᱟᱭᱨᱟᱢ ᱢᱟᱦᱟᱛᱚ ᱡᱤᱛᱟᱹᱣ ᱮᱱᱟ, ᱛᱚ ᱠᱩᱲᱢᱤ ᱥᱚᱢᱟᱡᱽ ᱢᱤᱫᱴᱮᱡ ᱡᱟᱦᱟᱸ ᱩᱱᱠᱩᱣᱟᱜ ᱮᱠᱛᱟ ᱧᱮᱞᱚᱜ ᱠᱟᱱᱟ ᱠᱤ ᱦᱟᱨ ᱨᱮᱵᱚᱱ ᱧᱮᱞᱟ ᱠᱤ ᱩᱱᱤᱭᱟᱜ ᱯᱤᱞᱟ ᱜᱟᱢᱪᱷᱟ, ᱭᱟᱱᱤ ᱥᱟᱥᱟᱝ ᱜᱟᱢᱪᱷᱟ ᱟᱨ ᱥᱟᱥᱟᱝ ᱞᱩᱜᱽᱲᱤ ᱟᱨ ᱥᱟᱥᱟᱝ ᱡᱷᱟᱱᱰᱟ, ᱭᱟᱱᱤ ᱩᱱᱠᱩ ᱠᱩᱲᱢᱤ ᱥᱚᱢᱟᱡᱽ ᱡᱮᱛᱱᱟ ᱜᱮ ᱯᱨᱚᱫᱚᱨᱥᱚᱱ ᱫᱟ, ᱢᱤᱫᱴᱮᱡ ᱯᱨᱚᱛᱤᱠ ᱠᱚ ᱵᱮᱱᱟᱣ, ᱭᱟᱱᱤ ᱨᱚᱝ ᱠᱚ ᱦᱟᱛᱟᱣ ᱠᱟᱫᱟ ᱠᱤ ᱟᱵᱚ ᱫᱚ ᱥᱟᱥᱟᱝ ᱞᱩᱜᱽᱲᱤ ᱵᱚᱱ ᱦᱚᱨᱚᱜᱟ, ᱥᱟᱥᱟᱝ ᱞᱩᱜᱽᱲᱤ ᱫᱟᱦᱲᱤ ᱟᱵᱚᱱ, ᱭᱟᱱᱤ ᱟᱞᱟᱜᱽ ᱟᱞᱟᱜᱽ ᱵᱟᱝ ᱠᱚ ᱫᱚᱦᱚᱭᱮᱫᱟ᱾ ᱭᱟᱱᱤ ᱩᱱᱠᱩ ᱪᱟᱦᱟᱣ ᱫᱟᱠᱚ ᱠᱤ ᱟᱞᱮ ᱫᱚ ST ᱧᱟᱢᱚᱜ ᱪᱟᱹᱦᱤ, ᱛᱚ ᱧᱟᱢᱚᱜ ᱪᱟᱹᱦᱤ, ᱠᱟᱦᱮ ᱠᱤ ᱟᱞᱮ ᱦᱚᱸ ᱡᱷᱟᱲᱠᱷᱚᱸᱰ ᱨᱮᱱ ᱠᱟᱱ ᱜᱮᱭᱟᱞᱮ ᱟᱨ ᱯᱩᱨᱠᱷᱟ ᱠᱷᱚᱡ ᱞᱮ ᱛᱟᱦᱮᱱ ᱠᱟᱱᱟ᱾ ᱛᱚ ᱜᱟᱛᱮ ᱠᱚ, ᱡᱷᱟᱲᱠᱷᱚᱸᱰ ᱨᱮ ᱪᱟᱦᱮ ᱡᱮᱛᱱᱟ ᱵᱷᱤ ᱥᱚᱝᱵᱤᱫᱷᱟᱱ ᱨᱮ ᱚᱞ ᱟᱠᱟᱫᱟ, ᱟᱵᱚ ᱟᱹᱫᱤᱵᱟᱹᱥᱤ ᱵᱷᱟᱨᱚᱛ ᱫᱤᱥᱚᱢ ᱨᱮ ᱦᱟᱨ ᱡᱟᱭᱜᱟ ᱢᱮᱱᱟᱜ ᱵᱚᱣᱟ, ᱭᱟᱱᱤ ST category ᱨᱮ ᱦᱟᱨ ᱡᱟᱭᱜᱟ ᱢᱮᱱᱟᱜ ᱵᱚᱣᱟ᱾ ᱛᱚ ᱠᱩᱲᱢᱤ ᱥᱚᱢᱟᱡᱽ ᱦᱚᱸ ᱦᱟᱨ ᱡᱟᱭᱜᱟ ᱢᱮᱱᱟᱜ ᱠᱚᱣᱟ᱾ ᱛᱚ ᱩᱱᱠᱩ ᱠᱚ ᱪᱟᱦᱟᱣ ᱫᱟ ᱠᱤ ᱟᱞᱮ ᱫᱚ ST ᱨᱮ ᱢᱮᱥᱟᱜ ᱢᱟ, ᱟᱨ ᱡᱩᱫᱤ ST ᱨᱮᱠᱚ ᱢᱮᱥᱟᱭᱮᱱᱟ, ᱛᱚ ᱟᱵᱚ ST ᱥᱚᱢᱟᱡᱽ ᱫᱚ ᱮᱠᱫᱚᱢ ᱠᱷᱟᱛᱨᱟ ᱨᱮ ᱦᱮᱡ ᱩᱛᱟᱹᱨᱚᱜᱼᱟ, ᱭᱟᱱᱤ ᱟᱵᱚ ᱫᱚ ᱪᱮᱫ ᱦᱚᱸ ᱵᱟᱵᱚ ᱧᱟᱢᱟ᱾ ᱚᱱᱟᱛᱮ ᱜᱟᱛᱮ ᱠᱚ, ᱭᱟᱱᱤ ᱟᱜᱽᱞᱟ ᱡᱟᱦᱟᱸ ᱤᱞᱮᱠᱥᱚᱱ ᱦᱩᱭᱩᱜᱼᱟ, ᱚᱱᱟᱨᱮ ᱢᱤᱫᱴᱮᱡ ᱢᱩᱫᱽᱫᱟ ᱱᱚᱣᱟ ᱦᱚᱸ ᱦᱩᱭᱩᱜᱼᱟ ᱠᱤ ST ᱨᱮᱭᱟᱜ ᱡᱟᱦᱟᱸ ᱟᱹᱫᱤᱵᱟᱹᱥᱤ ᱨᱮᱭᱟᱜ ᱠᱳᱴᱟ ᱨᱮᱭᱟᱜ ᱠᱚ ᱡᱟᱦᱟᱸ ᱟᱨᱚᱠᱪᱷᱚᱱ ᱠᱚ ᱧᱟᱢ ᱮᱫᱟ, ᱭᱟᱱᱤ ᱡᱟᱦᱟᱸ ᱫᱚᱠᱚ ᱨᱟᱡᱽᱱᱤᱛᱤᱠ ᱢᱩᱫᱽᱫᱟ ᱛᱮ ᱠᱩᱲᱢᱤ ᱢᱟᱦᱟᱛᱚ ᱧᱮᱞ ᱠᱚᱣᱟᱢ ᱠᱩᱲᱢᱤ ᱨᱮᱭᱟᱜ ᱠᱚ ᱵᱷᱳᱴᱟ, ᱞᱮᱠᱤᱱ ᱥᱟᱱᱛᱟᱲ ᱠᱟᱵᱷᱤ ᱥᱟᱱᱛᱟᱲ ᱨᱮᱭᱟᱜ ᱵᱟᱵᱚᱱ ᱵᱷᱳᱴ ᱮᱫᱟ᱾ ᱱᱚᱣᱟ ᱫᱚ ᱜᱟᱞᱟᱛ ᱵᱟᱛ ᱠᱟᱱᱟ᱾ ᱟᱨ ᱧᱮᱞ ᱫᱟᱵᱚ ᱠᱚ ᱱᱤᱛᱚᱜ ᱟᱵᱚ ᱠᱮᱴᱮᱜᱚᱨᱤ, ᱭᱟᱱᱤ ᱡᱟᱹᱛᱤ ᱵᱟᱭ ᱡᱟᱹᱛᱤ ᱢᱤᱫ ᱥᱚᱢᱚᱭ ᱦᱩᱭᱩᱜᱼᱟ ᱠᱤ ᱠᱩᱲᱢᱤ ᱠᱩᱲᱢᱤ ᱜᱮᱠᱚ ᱵᱷᱳᱴᱟᱭᱟ ᱟᱨ ᱩᱱᱤᱭᱟᱜ ᱜᱮ ᱢᱟᱱᱱᱚᱛᱟ ᱠᱚ ᱮᱢᱟ, ᱠᱟᱦᱮ ᱠᱤ ᱩᱱᱤ ᱫᱚ ST ᱨᱮ ᱜᱚᱲᱚ ᱟᱠᱚᱣᱟᱭ ᱟᱨ ST ᱵᱟᱱᱟᱜ ᱨᱮ ᱩᱱᱠᱩ ᱢᱚᱫᱚᱛ ᱮ ᱮᱢ ᱠᱚᱣᱟ᱾ ᱚᱱᱟ ᱠᱷᱟᱹᱛᱤᱨ ᱠᱩᱲᱢᱤ ᱥᱚᱢᱟᱡᱽ ᱦᱟᱢᱮᱥᱟ ᱠᱩᱲᱢᱤ ᱨᱮᱭᱟᱜ ᱠᱚ ᱵᱷᱳᱴᱟ᱾ ᱦᱤᱡᱩᱜ ᱤᱞᱮᱠᱥᱚᱱ ᱡᱟᱦᱟᱸ 2024 ᱨᱮᱠᱚ ᱧᱮᱞ ᱠᱟᱱᱟ ᱠᱤ ᱠᱩᱲᱢᱤ ᱥᱚᱢᱟᱡᱽ ᱫᱚ ᱵᱟᱵᱚᱱ ᱵᱷᱳᱴ ᱟᱠᱚᱣᱟ, ᱡᱟᱦᱟᱸᱭ SC ST ᱨᱮ ᱢᱮᱥᱟᱜ, ᱭᱟᱱᱤ ᱠᱩᱲᱢᱤ ᱥᱚᱢᱟᱡᱽ ST ᱨᱮ ᱢᱮᱥᱟᱜ ᱞᱟᱹᱜᱤᱫ ᱥᱟᱯᱳᱨᱴ ᱮᱫ ᱠᱚᱣᱟ, ᱛᱚ ᱩᱱᱠᱩ ᱫᱚ ᱛᱤᱥ ᱨᱮᱦᱚᱸ ᱟᱞᱚᱵᱚᱱ ᱵᱷᱳᱴ ᱟᱠᱚᱣᱟ᱾ ᱠᱟᱦᱮ ᱠᱤ ST ᱨᱮ ᱡᱩᱫᱤ ᱠᱚ ᱢᱮᱥᱟᱭᱮᱱᱟ, ᱛᱚ ᱥᱟᱱᱟᱢᱟᱜ ᱟᱵᱚᱣᱟᱜ ᱪᱟᱵᱟᱜ ᱛᱟᱵᱚ, ᱵᱚᱦᱩᱛ ᱠᱷᱟᱛᱨᱟ ᱨᱮᱵᱚᱱ ᱦᱤᱡᱩᱜᱼᱟ᱾ ᱚᱱᱟ ᱠᱚ ᱜᱟᱛᱮ ᱠᱚ, ᱱᱚᱣᱟ ᱠᱚ ᱟᱹᱰᱤ ᱥᱟᱱᱟᱢ ᱪᱮᱛᱟᱱ ᱪᱮᱛᱟᱱ ᱨᱮ ᱢᱮᱱᱟᱜ ᱠᱚᱣᱟ᱾ ᱦᱮᱢᱚᱱᱛ ᱥᱚᱨᱮᱱ ᱢᱮᱱᱟᱭᱟ ᱪᱮᱛᱟᱱ ᱨᱮ, ᱩᱱᱤ ᱠᱷᱚᱱ ᱫᱨᱚᱯᱚᱫᱤ ᱢᱩᱨᱢᱩ ᱪᱮᱛᱟᱱ ᱨᱮ, ᱭᱟᱱᱤ ᱟᱵᱚ ᱫᱚ ᱥᱤᱴ ᱫᱚ ᱯᱩᱨᱟᱹᱯᱩᱨᱤ ᱵᱟᱵᱚᱱ ᱧᱟᱢ ᱮᱫᱟ᱾ ᱡᱩᱫᱤ ᱟᱨᱚᱠᱪᱷᱚᱱ ᱥᱤᱴ ᱵᱚᱱ ᱧᱟᱢ ᱠᱮᱭᱟ ᱥᱮ, ᱛᱚ ᱥᱟᱱᱟᱢ ᱡᱟᱭᱜᱟ ᱨᱮ ᱫᱟᱵᱫᱟᱵᱟ ᱛᱟᱦᱮᱸ ᱠᱚᱜ ᱛᱟᱵᱚᱱ ᱠᱮᱭᱟ᱾ ᱚᱱᱟ ᱠᱷᱟᱹᱛᱤᱨ ᱠᱩᱲᱢᱤ ᱥᱚᱢᱟᱡᱽ ᱠᱚ ᱪᱟᱦᱟᱣ ᱮᱫᱟ ᱠᱤ ᱡᱮᱛᱱᱟ ᱜᱮ ᱟᱹᱫᱤᱵᱟᱹᱥᱤ ᱢᱮᱱᱟᱜ ᱠᱚᱣᱟ, ᱥᱟᱱᱟᱢ ᱞᱟᱛᱟᱨ ᱨᱮᱠᱚ ᱛᱟᱦᱮᱱᱟ ᱟᱨ ᱱᱩᱠᱩᱣᱟᱜ ᱥᱤᱴ ᱫᱚ ᱯᱩᱨᱟᱹ ᱦᱟᱢᱮᱴ ᱠᱟᱜᱼᱟ ᱟᱨ ᱟᱨᱟᱢ ᱛᱮᱵᱚᱱ ᱨᱟᱡᱟ᱾ ᱞᱮᱠᱤᱱ ᱱᱚᱝᱠᱟ ᱫᱚ ᱵᱟᱝ ᱦᱩᱭᱩᱜ ᱪᱟᱹᱦᱤ᱾ ᱡᱟᱫᱟ ᱥᱮ ᱡᱟᱫᱟ ᱟᱜᱽᱞᱟ ᱤᱞᱮᱠᱥᱚᱱ ᱨᱮ ᱱᱚᱣᱟ ᱠᱚ ᱢᱩᱫᱽᱫᱟ ᱢᱤᱫᱴᱮᱡ ᱵᱮᱱᱟᱣ ᱠᱟᱛᱮ ᱦᱤᱡᱩᱜᱼᱟ ᱠᱤ ᱠᱩᱲᱢᱤ ᱥᱚᱢᱟᱡᱽ ᱡᱟᱫᱟᱛᱟᱨ ᱧᱮᱞ ᱠᱚᱣᱟ ᱯᱮ ᱠᱤ ᱠᱩᱲᱢᱤ ᱠᱚ ᱥᱟᱯᱳᱨᱴᱮᱭᱟ, ᱡᱟᱦᱟᱸᱭ ᱠᱩᱲᱢᱤ ᱥᱚᱢᱟᱡᱽ ᱨᱮ ST ᱨᱮ ᱢᱮᱥᱟᱜ ᱞᱟᱹᱜᱤᱫ ᱮ ᱜᱚᱲᱚ ᱮᱢᱚᱜ ᱠᱟᱱᱟ᱾ ᱟᱨ ᱱᱤᱛᱚᱜ ᱫᱷᱟᱨᱱᱟ ᱯᱨᱚᱫᱚᱨᱥᱚᱱ ᱵᱚᱦᱩᱛ ᱯᱨᱚᱠᱟᱨ ᱨᱮᱭᱟᱜ ᱱᱤᱛᱚᱜ ᱯᱚᱨᱫᱟ ᱥᱟᱢᱟᱝ ᱯᱮ ᱧᱮᱞ ᱧᱟᱢᱟ ᱠᱤ ᱟᱵᱚ, ᱭᱟᱱᱤ ᱠᱩᱲᱢᱤ ᱥᱚᱢᱟᱡᱽ ᱠᱚ ᱢᱮᱱᱫᱟ, ᱟᱵᱚ ᱡᱟᱦᱟᱸ ᱞᱮᱠᱟᱛᱮ ᱮᱥᱴᱤ ᱵᱚᱱ ᱵᱟᱱᱟᱜᱼᱟ, ᱚᱱᱟ ᱞᱟᱹᱜᱤᱫ ᱡᱟᱦᱟᱱᱟᱜ ᱜᱮ ᱦᱩᱭᱩᱜ ᱠᱟᱱᱟ᱾ 60-40 ᱫᱚ ᱪᱮᱫ ᱠᱟᱱᱟ? ᱡᱷᱟᱲᱠᱷᱚᱸᱰ ᱨᱮᱭᱟᱜ 60-40 ᱫᱚ ᱦᱩᱭᱩᱜ ᱠᱟᱱᱟ ᱠᱤ 60% ᱡᱷᱟᱲᱠᱷᱚᱸᱰ ᱞᱟᱹᱜᱤᱫ, 40% ᱚᱫᱟᱨ, ᱭᱟᱱᱤ ᱵᱟᱦᱟᱨ ᱰᱤᱥᱴᱨᱤᱠᱴ ᱠᱷᱚᱱ ᱦᱚᱸ, ᱵᱟᱦᱟᱨ ᱥᱴᱮᱴ ᱠᱷᱚᱱ ᱦᱚᱸᱠᱚ ᱱᱚᱰᱮ ᱠᱚ ᱮᱠᱡᱟᱢ ᱠᱚ ᱫᱩᱲᱩᱵ ᱫᱟᱲᱮᱭᱟᱜᱼᱟ᱾ ᱟᱨ 60% ᱨᱮ ᱟᱵᱚ ᱡᱟᱦᱟᱸ ᱮᱥᱴᱤ ᱨᱮᱭᱟᱜ ᱢᱮᱱᱟᱜᱼᱟ, ᱚᱱᱟ ᱫᱚ ᱦᱩᱭᱩᱜ ᱠᱟᱱᱟ 28%, ᱟᱨ ᱮᱥᱥᱤ ᱨᱮᱭᱟᱜ ᱫᱚ, ᱡᱟᱦᱟᱸ ᱮᱥᱥᱤ ᱨᱮᱭᱟᱜ ᱫᱚ ᱢᱮᱱᱟᱜᱼᱟ, ᱚᱱᱟ 26% ᱵᱟᱲᱦᱟᱣ ᱞᱮᱫ ᱛᱟᱠᱚᱣᱟ᱾ ᱟᱨ ᱥᱟᱶ ᱥᱟᱶᱛᱮ ᱳᱵᱤᱥᱤ ᱢᱮᱱᱟᱜᱼᱟ᱾ ᱚᱱᱠᱟ ᱠᱟᱛᱮ ᱭᱟᱱᱤ ᱱᱚᱣᱟ ᱨᱮ ᱟᱵᱚ ᱟᱹᱫᱤᱵᱟᱹᱥᱤ ᱠᱚᱣᱟᱜ ᱦᱚᱸ ᱵᱚᱦᱩᱛ ᱢᱟᱨᱟᱝ ᱠᱚᱢᱡᱳᱨ ᱢᱮᱱᱟᱜᱼᱟ ᱠᱤ ᱡᱟᱦᱟᱸᱭ ᱮᱡᱩᱠᱮᱴᱮᱰ ᱮᱱᱟᱭ, ᱡᱟᱦᱟᱸᱭ ᱥᱤᱠᱪᱷᱤᱛ ᱮᱱᱟᱭ, ᱛᱚ ᱩᱱᱤ ᱠᱚᱲᱟ ᱜᱤᱫᱟᱹᱨ ᱫᱚ ᱫᱤᱠᱩ ᱵᱟᱹᱦᱩ ᱟᱹᱜᱩᱭ, ᱪᱟᱦᱮ ᱡᱟᱦᱟᱸᱭ ᱱᱚᱠᱨᱤ ᱧᱟᱢ ᱠᱮᱫᱟᱭ, ᱠᱚᱲᱟ ᱜᱤᱫᱟᱹᱨ ᱪᱟᱦᱮ ᱠᱩᱲᱤ ᱜᱤᱫᱟᱹᱨ, ᱩᱱᱤ ᱫᱚ ᱫᱤᱠᱩ ᱵᱟᱹᱦᱩ, ᱫᱤᱠᱩ ᱴᱷᱮᱡ ᱡᱟᱢᱟᱭᱚᱜᱼᱟ, ᱪᱟᱦᱮ ᱫᱤᱠᱩ ᱵᱟᱹᱦᱩᱭ ᱟᱹᱜᱩᱭᱟ᱾ ᱟᱨ ᱱᱚᱣᱟ ᱫᱚ ᱵᱟᱭ ᱫᱤᱥᱟᱹᱭᱮᱫᱟ ᱠᱤ ᱤᱧ ᱫᱚ ᱥᱟᱱᱛᱟᱲ ᱠᱟᱹᱱᱟᱹᱧ ᱟᱨ ᱥᱟᱱᱛᱟᱲ ᱟᱨᱟᱠᱪᱷᱚᱱ ᱠᱷᱚᱡ ᱤᱧ ᱱᱚᱠᱨᱤᱧ ᱧᱟᱢ ᱠᱟᱫᱟ, ᱤᱱᱟᱹᱜ ᱪᱮᱛᱟᱱ ᱨᱤᱧ ᱞᱟᱦᱟ ᱟᱠᱟᱱᱟ᱾ ᱛᱚ ᱩᱱᱠᱩ ᱥᱟᱱᱟᱢ ᱠᱷᱚᱡ ᱵᱮᱠᱩᱯ ᱟᱵᱚ ᱥᱟᱱᱛᱟᱲ ᱦᱚᱸ ᱠᱟᱱᱟ ᱵᱚ ᱠᱤ ᱛᱷᱚᱲᱟ ᱜᱟᱱ ᱮᱡᱩᱠᱮᱴᱮᱰ ᱮᱱᱟ, ᱛᱷᱚᱲᱟ ᱜᱟᱱ ᱦᱟᱭ ᱞᱮᱵᱮᱞ ᱪᱟᱞᱟᱣ ᱮᱱᱟ, ᱛᱚ ᱩᱱᱤ ᱫᱚ ᱫᱤᱠᱩ ᱥᱟᱞᱟᱜ ᱢᱮᱥᱟᱜ ᱥᱟᱱᱟᱭᱮᱭᱟ᱾ ᱟᱨ ᱦᱟᱨ ᱡᱟᱭᱜᱟ ᱭᱟᱱᱤ ᱫᱤᱠᱩᱣᱟᱜ ᱠᱟᱞᱪᱟᱨ ᱜᱮ ᱟᱯᱱᱟᱣᱟᱭ᱾ ᱚᱱᱟ ᱜᱟᱹᱞᱛᱤ ᱠᱟᱱ ᱛᱟᱵᱚᱣᱟ ᱠᱤ ᱟᱯᱱᱟᱨ ᱚᱲᱟᱜ ᱨᱮ ᱡᱮᱛᱱᱟ ᱵᱷᱤ ᱟᱯᱱᱟᱨ ᱡᱟᱦᱟᱸ ᱯᱟᱨᱚᱢᱯᱚᱨᱤᱠ ᱢᱮᱱᱟᱜᱼᱟ, ᱚᱱᱟ ᱫᱚ ᱵᱟᱝ ᱦᱤᱲᱤᱧ ᱪᱟᱹᱦᱤ᱾ ᱟᱨ ᱟᱯᱱᱟᱨ ᱡᱟᱦᱟᱸ ᱠᱮᱴᱮᱜᱚᱨᱤ ᱪᱟᱦᱮ ᱟᱯᱱᱟᱨ ᱡᱟᱹᱛᱤ ᱜᱮ ᱥᱟᱯᱳᱨᱴ ᱮ ᱪᱟᱹᱦᱤ, ᱟᱯᱱᱟᱨ ᱯᱟᱨᱚᱢᱯᱚᱨᱤᱠ ᱨᱩᱯ ᱛᱮ ᱡᱟᱦᱟᱸ ᱪᱟᱞᱟᱜ ᱠᱟᱱᱟ, ᱚᱱᱟ ᱠᱚᱜᱮ ᱵᱟᱯᱞᱟ ᱵᱤᱦᱟᱹ ᱦᱩᱭᱩᱜ ᱪᱟᱹᱦᱤ᱾ ᱵᱟᱝ ᱠᱤ ᱡᱩᱫᱤ ᱡᱟᱦᱟᱸ ᱞᱮᱠᱟᱛᱮ ᱛᱷᱚᱲᱟ ᱜᱟᱱᱮ ᱞᱟᱹᱴᱩᱭᱮᱱᱟ ᱛᱚ ᱛᱩᱨᱟᱹᱱᱛᱮ ᱫᱟᱹᱲ ᱠᱮᱫᱟ, ᱡᱟᱦᱟᱸᱭ ᱫᱤᱠᱩ ᱵᱟᱹᱦᱩᱭ ᱟᱹᱜᱩ ᱠᱮᱫᱮᱭᱟ, ᱫᱤᱠᱩ ᱴᱷᱮᱡ ᱡᱟᱢᱟᱭᱮᱱᱟ, ᱱᱚᱣᱟ ᱠᱚᱫᱚ ᱵᱚᱦᱩᱛ ᱜᱟᱞᱟᱛ ᱵᱟᱛ ᱠᱟᱱᱟ᱾ ᱚᱱᱟ ᱠᱷᱟᱹᱛᱤᱨ ᱱᱚᱣᱟ ᱠᱚ ᱯᱷᱟᱭᱫᱟ ᱩᱴᱷᱟᱹᱣ ᱪᱟᱞᱛᱮ ᱛᱮᱜᱮ ᱛᱚ ᱫᱤᱠᱩ ᱮᱥᱴᱤ ᱠᱚ ᱵᱮᱱᱟᱜ ᱥᱟᱱᱟᱭᱮᱫ ᱠᱚᱣᱟ᱾ ᱛᱮᱦᱮᱧᱟᱜ ᱵᱷᱤᱰᱤᱭᱳ ᱫᱚ ᱱᱚᱣᱟ ᱴᱚᱯᱤᱠ ᱨᱮ ᱛᱟᱦᱮᱸ ᱞᱮᱱᱟ ᱠᱤ ᱫᱤᱠᱩ ᱪᱮᱫᱟᱜ ᱢᱮᱥᱟ ᱥᱟᱱᱟᱭᱮᱫ ᱠᱚᱣᱟ᱾ ᱟᱹᱞᱤᱧᱟᱜ ᱳᱯᱤᱱᱤᱭᱚᱱ ᱱᱚᱣᱟ ᱫᱚ ᱟᱯᱮ ᱴᱷᱮᱱ ᱨᱟᱭ ᱛᱟᱦᱮᱱ ᱠᱟᱱᱟ ᱠᱤ ᱫᱤᱠᱩ ᱫᱚ ᱵᱟᱝ ᱮᱥᱴᱤ ᱫᱚ ᱵᱟᱱᱟᱜ ᱫᱚᱨᱠᱟᱨ᱾ ᱡᱩᱫᱤ ᱮᱥᱴᱤ ᱨᱮᱠᱚ ᱢᱮᱥᱟᱭᱮᱱᱟ ᱛᱚ ᱟᱵᱚ ᱫᱚ ᱥᱟᱱᱟᱢ ᱟᱫ ᱪᱟᱵᱟᱜᱼᱟ᱾ ᱚᱱᱟ ᱜᱮᱛᱮ ᱟᱹᱞᱤᱧ ᱢᱮᱱ ᱫᱟᱞᱤᱧ ᱠᱤ ᱫᱤᱠᱩ ᱫᱚ ᱮᱥᱴᱤ ᱫᱚ ᱟᱞᱚ ᱠᱚ ᱵᱮᱱᱟᱣ ᱫᱟᱲᱮᱭᱟᱜ ᱢᱟ᱾ ᱟᱨ ᱟᱯᱮ ᱪᱮᱫ ᱯᱮ ᱢᱮᱱᱫᱟ ᱚᱱᱟ ᱫᱚ ᱠᱚᱢᱮᱱᱴ ᱨᱮ ᱚᱞ ᱯᱮ, ᱟᱨ ᱵᱷᱤᱰᱤᱭᱳ ᱡᱟᱫᱟ ᱥᱮ ᱡᱟᱫᱟ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱠᱟᱛᱟ ᱵᱚᱱ ᱯᱮ᱾ ᱢᱟ ᱛᱚᱵᱮ ᱱᱟᱜ ᱛᱮᱦᱮᱧᱟᱜ ᱟᱯᱮ ᱴᱷᱮᱱ ᱠᱷᱚᱱ ᱵᱤᱫᱟᱭ ᱞᱤᱧ ᱦᱟᱛᱟᱣᱟ᱾ ᱢᱟ ᱛᱚᱵᱮ ᱠᱷᱟᱡ ᱡᱚᱦᱟᱨ᱾